ᱚᱞ ᱪᱮᱢᱮᱫ ᱯᱩᱛᱷᱤ ᱨᱮᱱᱟᱜ ᱞᱟᱦᱟᱛᱮ ᱫᱚ ᱠᱷᱟᱴᱚ ᱢᱟᱪᱷᱟ ᱠᱩᱠᱞᱤ ᱞᱟᱹᱱᱟᱹᱭ ᱵᱚᱱ ᱧᱮᱞ ᱞᱮᱫ ᱛᱟᱦᱮᱱᱟ᱾ ᱛᱮᱦᱮᱧ ᱱᱚᱰᱮ ᱛᱤᱱᱟᱹᱜ ᱜᱟᱱ ᱚᱞ ᱪᱮᱢᱮᱫ ᱯᱩᱛᱷᱤ ᱨᱮᱱᱟᱜ ᱠᱩᱠᱞᱤ ᱞᱟᱹᱱᱟᱹᱭ ᱤᱧ ᱞᱟᱹᱭ ᱟᱵᱚᱱᱟ, ᱡᱟᱦᱟᱸ ᱠᱚᱫᱚ ᱠᱟᱹᱴᱤᱡ ᱢᱟᱨᱟᱝ ᱢᱟᱨᱟᱝᱟ᱾ ᱫᱮᱞᱟ ᱮᱱᱠᱷᱟᱱ ᱯᱳᱭᱞᱳ ᱨᱮᱵᱚᱱ ᱧᱮᱞᱟ᱾ ᱠᱩᱠᱞᱤ ᱦᱩᱭᱩᱜ ᱠᱟᱱᱟ, ᱟᱞᱟᱝ ᱚᱠᱟ ᱞᱮᱠᱟ ᱞᱟᱝ ᱛᱟᱦᱮᱱᱟ? ᱞᱟᱹᱱᱟᱹᱭ, ᱤᱧ ᱟᱨ ᱟᱢ ᱟᱞᱟᱝ ᱵᱟᱱᱟ ᱦᱚᱲ ᱵᱟᱞᱟᱝ ᱫᱟᱬᱟᱱᱟ, ᱵᱟᱞᱟᱝ ᱫᱟᱯᱟᱞᱟ, ᱨᱚᱲ ᱞᱟᱝ ᱟᱸᱡᱚᱢᱟ ᱟᱨ ᱦᱚᱨ ᱞᱟᱝ ᱛᱟᱲᱟᱢᱟ᱾ ᱫᱚᱥᱟᱨ ᱠᱩᱠᱞᱤ ᱦᱩᱭᱩᱜ ᱠᱟᱱᱟ, ᱢᱟᱦᱟ ᱦᱟᱲᱟᱢ ᱪᱮᱫᱟᱜ ᱪᱮᱫ ᱦᱚᱸ ᱵᱟᱭ ᱵᱟᱰᱟᱭᱟ? ᱞᱟᱹᱱᱟᱹᱭ, ᱢᱟᱦᱟ ᱦᱟᱲᱟᱢ ᱚᱞᱚᱜ ᱵᱟᱭ ᱵᱟᱰᱟᱭ ᱛᱮ ᱨᱚᱲ ᱦᱚᱸ ᱵᱟᱭ ᱩᱭᱦᱟᱹᱨ ᱜᱚᱫᱟ ᱟᱨ ᱨᱚᱲ ᱦᱚᱸ ᱵᱟᱭ ᱨᱚᱲ ᱜᱟᱱᱟ᱾ ᱚᱱᱮ ᱚᱱᱠᱟ ᱚᱞᱚᱜ ᱵᱟᱝ ᱵᱟᱰᱟᱭ ᱦᱚᱲ ᱫᱚ ᱡᱟᱦᱟᱱᱟᱜ ᱦᱚᱸ ᱵᱟᱠᱚ ᱩᱭᱦᱟᱹᱨ ᱡᱚᱝᱟ᱾ ᱨᱤᱪᱤ ᱪᱮᱫ ᱮᱢ ᱢᱮᱛᱟᱭ ᱠᱟᱱᱟ? ᱨᱤᱪᱤᱧ ᱢᱮᱛᱟᱭ ᱠᱟᱱᱟ, ᱨᱤᱯᱤ ᱨᱤᱯᱤ ᱪᱤᱞᱤᱢ ᱦᱟᱞᱚᱭᱮ ᱞᱟᱹᱜᱤᱫ? ᱤᱧ ᱫᱚ ᱟᱞᱚᱢ ᱦᱟᱞᱚᱭᱤᱧᱟ, ᱚᱦᱚᱢ ᱤᱫᱤ ᱠᱤᱧᱟ, ᱚᱱᱠᱟᱧ ᱢᱮᱛᱟᱭ ᱠᱟᱱᱟ᱾ ᱦᱚᱲ ᱠᱚ ᱞᱮᱠᱟ ᱟᱵᱚ ᱪᱮᱫ ᱵᱚ ᱪᱤᱠᱟᱹᱭᱟ? ᱦᱚᱲ ᱠᱚ ᱠᱟᱹᱢᱤ ᱠᱟᱱᱟ, ᱦᱟᱥᱟ ᱠᱚ ᱥᱤᱭᱮᱜᱼᱟ, ᱤᱛᱟᱹ ᱠᱚ ᱚᱢᱚᱱᱚᱜ ᱠᱟᱱᱟ᱾ ᱟᱵᱚ ᱦᱚᱸᱵᱚ ᱠᱟᱹᱢᱤᱭᱟ, ᱡᱚᱢᱟᱜ ᱵᱚ ᱡᱚ ᱦᱚᱪᱚᱭᱟ, ᱟᱫᱚ ᱵᱚ ᱜᱚᱫᱟ ᱟᱨ ᱵᱚ ᱡᱚᱢᱟ᱾ ᱟᱵᱚ ᱫᱚ ᱚᱞ ᱦᱚᱸᱵᱚ ᱚᱞᱚᱜᱼᱟ ᱟᱨ ᱠᱟᱹᱢᱤ ᱦᱚᱸᱵᱚ ᱠᱟᱹᱢᱤᱭᱟ, ᱟᱹᱠᱤᱞ ᱵᱚ ᱦᱟᱨᱟ ᱡᱚᱝᱟ, ᱡᱚᱢᱟᱜ ᱵᱚ ᱟᱨᱡᱟᱣ ᱡᱚᱝᱟ᱾ ᱢᱚᱬᱮᱭᱟᱱᱟᱜ ᱠᱩᱠᱞᱤ, ᱠᱩᱱᱩ ᱰᱟᱹᱨᱤ ᱜᱩᱯᱤ ᱠᱟᱛᱷᱟ ᱚᱞ ᱯᱮ᱾ ᱠᱩᱱᱩ ᱫᱚ ᱰᱟᱹᱨᱤ ᱜᱩᱯᱤᱭᱟ, ᱯᱚᱛᱚᱵ ᱦᱚᱸᱭ ᱥᱟᱵ ᱛᱟᱨᱟ ᱠᱟᱜᱼᱟ᱾ ᱩᱱᱤ ᱫᱚ ᱜᱩᱯᱤ ᱛᱩᱞᱩᱡ ᱦᱚᱸᱭ ᱯᱟᱲᱦᱟᱜᱼᱟ᱾ ᱤᱧ ᱦᱚᱸ ᱰᱟᱹᱨᱤᱧ ᱜᱩᱯᱤᱭᱟ, ᱯᱚᱛᱚᱵ ᱟᱨ ᱟᱜᱼᱥᱟᱨ ᱠᱚᱧ ᱤᱫᱤ ᱛᱟᱨᱟ ᱠᱟᱜᱼᱟ᱾ ᱠᱟᱹᱦᱩ ᱠᱚ ᱠᱩᱲᱤᱫ ᱠᱚ ᱦᱤᱡᱩᱜᱼᱟ ᱟᱨ ᱛᱩᱭᱩ ᱠᱚᱦᱚᱸ ᱠᱚ ᱦᱤᱡᱩᱜᱼᱟ᱾ ᱩᱱᱠᱩᱧ ᱛᱩᱧ ᱫᱟᱨᱟᱢ ᱜᱚᱫ ᱠᱚᱣᱟ, ᱴᱚᱜ ᱜᱚᱫᱚᱜ ᱟᱠᱚ, ᱟᱹᱰᱤ ᱨᱟᱹᱥᱠᱟᱹ᱾ ᱟᱫᱚ ᱛᱤᱱᱤᱛ ᱫᱚᱢ ᱯᱟᱲᱦᱟᱜᱼᱟ? ᱡᱟᱹᱦᱤᱫ ᱰᱟᱹᱨᱤ ᱠᱚ ᱟᱹᱛᱤᱧᱟ, ᱩᱱᱤᱛᱤᱧ ᱯᱟᱲᱦᱟᱣ ᱵᱟᱲᱟ ᱜᱚᱫᱟ ᱟᱨ ᱰᱟᱹᱨᱤ ᱟᱹᱪᱩᱨ ᱠᱚ ᱡᱚᱦᱚᱜ ᱫᱚ ᱚᱱᱟ ᱠᱚᱧ ᱩᱭᱦᱟᱹᱨ ᱵᱟᱲᱟᱭᱟ᱾ ᱟᱯᱮ ᱚᱲᱟᱜ ᱠᱟᱛᱷᱟ ᱚᱞ ᱯᱮ᱾ ᱟᱞᱮ ᱫᱚ ᱢᱟᱨᱟᱝ ᱚᱲᱟᱜ ᱨᱮᱞᱮ ᱛᱟᱦᱮᱱᱟ᱾ ᱟᱞᱮ ᱨᱤᱱ ᱰᱟᱹᱨᱤ ᱠᱚ ᱢᱮᱱᱟᱜ ᱠᱚᱣᱟ, ᱩᱱᱠᱩ ᱫᱚ ᱜᱚᱲᱟ ᱨᱮᱠᱚ ᱛᱟᱦᱮᱱᱟ᱾ ᱟᱞᱮᱭᱟᱜ ᱵᱟᱲᱜᱮ ᱢᱮᱱᱟᱜᱼᱟ, ᱚᱸᱰᱮ ᱫᱚ ᱟᱹᱰᱤᱜᱟᱱ ᱫᱟᱨᱮ ᱠᱚ ᱢᱮᱱᱟᱜᱼᱟ ᱟᱨ ᱡᱚᱜ ᱠᱟᱱᱟ᱾ ᱟᱢ ᱟᱯᱮᱭᱟᱜ ᱵᱟᱲᱜᱮ ᱪᱮᱫᱟᱜ ᱮᱢ ᱦᱚᱨᱦᱚᱭᱟ? ᱟᱞᱮᱭᱟᱜ ᱵᱟᱲᱜᱮ ᱨᱮ ᱫᱟᱨᱮ ᱠᱚ ᱢᱮᱱᱟᱜᱼᱟ᱾ ᱫᱟᱨᱮ ᱨᱮ ᱡᱚ ᱠᱚ ᱡᱚ ᱟᱠᱟᱱᱟ᱾ ᱠᱟᱭᱨᱟ ᱫᱚ ᱵᱤᱞᱤᱜ ᱞᱟᱹᱜᱤᱫ ᱟᱹᱰᱤ ᱜᱤᱧ ᱨᱟᱹᱥᱠᱟᱹᱜ ᱠᱟᱱᱟ᱾ ᱚᱱᱟ ᱠᱚ ᱱᱟᱦᱟᱜ ᱤᱧ ᱡᱚᱢᱟ᱾ ᱫᱟᱠᱟ ᱵᱟᱞᱮ ᱦᱩᱭᱩᱜ ᱨᱮᱦᱚᱸ ᱟᱫᱚ ᱵᱟᱹᱧ ᱨᱮᱸᱜᱮᱡᱚᱜᱼᱟ᱾ ᱤᱧ ᱚᱱᱟᱛᱮ ᱵᱟᱲᱜᱮᱧ ᱦᱚᱨᱦᱚᱭᱟ᱾ ᱢᱮᱨᱚᱢ ᱠᱚᱧ ᱞᱟᱜᱟ ᱵᱟᱲᱟ ᱠᱚᱣᱟ᱾ ᱢᱮᱨᱚᱢ ᱠᱚ ᱵᱟᱹᱱᱩᱜ ᱠᱚ ᱡᱚᱦᱚᱜ ᱫᱚ ᱯᱚᱛᱚᱵ ᱤᱧ ᱯᱟᱲᱦᱟᱣᱟ ᱟᱨᱤᱧ ᱚᱞᱚᱜᱼᱟ᱾ ᱟᱢ ᱟᱭᱳ ᱟᱨ ᱵᱟᱵᱟ ᱚᱠᱟ ᱞᱮᱠᱟ ᱠᱤᱱ ᱫᱩᱞᱟᱹᱲ ᱢᱮᱭᱟ? ᱤᱧ ᱟᱭᱳ ᱟᱨ ᱵᱟᱵᱟ ᱟᱹᱰᱤ ᱠᱤᱱ ᱫᱩᱞᱟᱹᱲᱤᱧᱟ᱾ ᱤᱧ ᱵᱟᱵᱟ ᱫᱚ ᱟᱹᱰᱤ ᱜᱮ ᱵᱩᱜᱤᱭᱟ᱾ ᱪᱟᱛᱚᱢ ᱠᱚ, ᱴᱮᱸᱜᱚᱡ ᱠᱚ, ᱫᱚᱛᱚ ᱠᱚ ᱟᱨ ᱯᱚᱛᱚᱵ ᱠᱚ ᱠᱤᱨᱤᱧᱟᱹᱧ ᱠᱟᱱᱟ᱾ ᱤᱧ ᱟᱭᱳ ᱦᱚᱸ ᱟᱹᱰᱤ ᱜᱮ ᱱᱟᱯᱟᱭᱟ᱾ ᱫᱟᱠᱟ ᱩᱛᱩ ᱠᱚ ᱤᱥᱤᱱ ᱜᱚᱫᱟ, ᱟᱫᱚᱭ ᱮᱢ ᱜᱚᱫ ᱟᱹᱧᱟ ᱥᱤᱵᱤᱞ ᱜᱮ᱾ ᱤᱧ ᱟᱭᱳ ᱵᱟᱵᱟ ᱛᱤᱠᱤᱱ ᱚᱞᱚᱜ ᱠᱚᱦᱚᱸ ᱠᱤᱱ ᱞᱟᱹᱭᱟᱹᱧᱟ, ᱠᱟᱹᱢᱤ ᱠᱚᱦᱚᱸ ᱠᱤᱱ ᱞᱟᱹᱭᱟᱹᱧᱟ᱾ ᱵᱟᱝ ᱟᱹᱛᱤᱧ ᱡᱚᱦᱚᱜ ᱫᱚ ᱤᱧ ᱵᱟᱵᱟ ᱟᱹᱲᱤᱡ ᱮ ᱨᱩᱦᱤᱫᱟ, ᱤᱧ ᱟᱭᱳ ᱟᱹᱲᱤᱡ ᱮ ᱟᱹᱲᱤᱥᱚᱜᱼᱟ᱾ ᱰᱷᱤᱝᱠᱤ ᱨᱮᱱᱟᱜ ᱜᱚᱲᱦᱚᱱ ᱚᱞ ᱯᱮ᱾ ᱰᱷᱤᱝᱠᱤ ᱨᱮᱫᱚ ᱦᱩᱲᱩ ᱠᱚ ᱦᱩᱲᱩᱝᱟ᱾ ᱰᱷᱤᱝᱠᱤ ᱫᱚ ᱠᱟᱴ ᱨᱮᱭᱟᱜ ᱠᱟᱱᱟ᱾ ᱰᱟᱸᱰᱟ ᱨᱮᱫᱚ ᱱᱤᱜᱷᱟᱹ ᱟᱱᱟ᱾ ᱠᱷᱩᱱᱴᱤ ᱠᱷᱟᱯ ᱨᱮ ᱫᱚᱲᱚᱢ ᱠᱚᱜᱼᱟ᱾ ᱵᱚᱦᱚᱜ ᱨᱮᱫᱚ ᱢᱩᱥᱟᱹᱨ ᱟᱱᱟ᱾ ᱚᱱᱟ ᱞᱟᱛᱟᱨ ᱨᱮᱫᱚ ᱠᱟᱹᱸᱰᱤ ᱢᱮᱱᱟᱜᱼᱟ᱾ ᱚᱸᱰᱮ ᱜᱮ ᱦᱩᱲᱩ ᱫᱚᱠᱚ ᱮᱢ ᱠᱟᱜᱼᱟ᱾ ᱟᱫᱚ ᱰᱷᱤᱝᱠᱤ ᱪᱩᱯᱤ ᱠᱚ ᱞᱮᱵᱮᱫᱟ ᱞᱮᱛᱟᱲ ᱞᱮᱛᱟᱲ ᱟᱹᱰᱤ ᱫᱷᱟᱣ᱾ ᱛᱟᱭᱚᱢ ᱦᱩᱲᱩ ᱨᱮᱱᱟᱜ ᱦᱮᱲᱮ ᱦᱩᱨᱩᱲ ᱠᱟᱛᱮ ᱡᱷᱟᱠ ᱡᱷᱟᱠ ᱪᱟᱣᱞᱮᱜᱼᱟ᱾ ᱢᱟ ᱮᱱᱠᱷᱟᱱ ᱱᱚᱰᱮ ᱚᱞ ᱪᱮᱢᱮᱫ ᱯᱩᱛᱷᱤ ᱨᱮᱱᱟᱜ ᱞᱟᱹᱴᱩ ᱢᱟᱪᱷᱟ ᱠᱩᱠᱞᱤ ᱞᱟᱹᱱᱟᱹᱭ 10 ᱜᱚᱴᱟᱝ ᱤᱧ ᱞᱟᱹᱭᱟᱫ ᱵᱚᱱᱟ᱾ ᱱᱤᱭᱟᱹ ᱛᱟᱭᱚᱢ ᱟᱨᱦᱚᱸ ᱥᱟᱨᱮᱡᱟᱱᱟᱜ ᱵᱚᱱ ᱧᱮᱞᱟ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ ᱟᱨ ᱱᱚᱣᱟ ᱠᱚᱨᱮ ᱠᱷᱚᱱ ᱜᱚᱲᱚ ᱯᱮ ᱧᱟᱢᱮᱫ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾